ᱱᱟᱦᱟᱜ ᱡᱩᱜᱽ ᱨᱮ ᱡᱩᱫᱤ ᱤᱞᱮᱠᱴᱨᱤᱥᱤᱴᱤ ᱵᱟᱝ ᱛᱟᱦᱮᱱ ᱠᱷᱟᱡ, ᱟᱵᱚᱣᱟᱜ ᱢᱤᱫᱴᱮᱱ ᱥᱚᱢᱚᱭ ᱦᱚᱸ ᱵᱟᱝ ᱯᱟᱨᱚᱢᱚᱜᱼᱟ᱾ ᱟᱵᱚᱣᱟᱜ ᱛᱤ ᱨᱮ ᱢᱮᱱᱟᱜ ᱚᱱᱟ ᱥᱢᱟᱨᱴᱯᱷᱳᱱ ᱠᱷᱚᱱ ᱮᱦᱚᱵ ᱠᱟᱛᱮ ᱚᱲᱟᱜ ᱨᱮ ᱢᱮᱱᱟᱜ ᱴᱤᱵᱷᱤ, ᱯᱷᱮᱱ ᱟᱨ ᱯᱷᱨᱤᱡᱽ ᱥᱮ ᱞᱟᱹᱴᱩ ᱞᱟᱹᱴᱩ ᱯᱷᱮᱠᱴᱨᱤ ᱠᱚᱨᱮ ᱦᱚᱸ ᱤᱞᱮᱠᱴᱨᱤᱥᱤᱴᱤ ᱨᱮᱱᱟᱜ ᱵᱮᱵᱚᱦᱟᱨ ᱦᱩᱭᱩᱜ ᱜᱮᱭᱟ᱾ ᱛᱮᱦᱮᱧ ᱡᱩᱫᱤ ᱤᱞᱮᱠᱴᱨᱤᱥᱤᱴᱤ ᱵᱟᱝ ᱛᱟᱦᱮᱱ ᱠᱷᱟᱡ, ᱛᱟᱦᱚᱞᱮ ᱟᱵᱚᱣᱟᱜ ᱫᱷᱟᱹᱨᱛᱤ ᱩᱱᱟᱹᱜ ᱫᱚ ᱵᱟᱝ ᱰᱮᱵᱷᱞᱚᱯᱢᱮᱱᱴ ᱠᱚᱜᱼᱟ᱾ ᱛᱚᱵᱮ ᱪᱚᱞᱚ ᱵᱚᱱ ᱵᱟᱰᱟᱭ ᱠᱟᱜ ᱞᱮᱜᱮ ᱱᱚᱣᱟ ᱤᱞᱮᱠᱴᱨᱤᱥᱤᱴᱤ ᱪᱤᱠᱟᱛᱮ ᱡᱩᱛ ᱠᱟᱱᱟ, ᱚᱱᱟ ᱨᱮᱱᱟᱜ ᱤᱛᱤᱦᱟᱥ᱾ ᱤᱞᱮᱠᱴᱨᱤᱥᱤᱴᱤ ᱡᱩᱛ ᱛᱟᱭᱱᱚᱢ ᱨᱮ ᱡᱩᱜᱽ ᱡᱩᱜᱽ ᱨᱮ ᱟᱭᱢᱟ ᱵᱳᱭᱜᱟᱱᱤᱠ ᱟᱨ ᱤᱧᱡᱤᱱᱤᱭᱟᱨᱤᱝ ᱠᱚᱣᱟᱜ ᱠᱩᱨᱩᱢᱩᱴᱩ ᱛᱟᱦᱮᱸ ᱞᱮᱱᱟ᱾ ᱛᱚᱵᱮ ᱪᱚᱞᱚ ᱵᱚᱱ ᱵᱟᱰᱟᱭ ᱠᱟᱜ ᱞᱮᱜᱮ ᱚᱠᱚᱭ ᱠᱚ ᱵᱳᱭᱜᱟᱱᱤᱠ ᱱᱚᱣᱟ ᱤᱞᱮᱠᱴᱨᱤᱥᱤᱴᱤ ᱠᱚ ᱡᱩᱛ ᱞᱮᱫᱟ᱾ ᱛᱷᱮᱞᱤᱥ᱾ ᱛᱤᱦᱤᱧ ᱠᱷᱚᱡ 2600 ᱵᱚᱪᱷᱚᱨ ᱞᱟᱦᱟᱨᱮ ᱜᱨᱤᱥ ᱨᱮᱱ ᱢᱤᱫᱴᱮᱱ ᱢᱮᱛᱷᱟᱢᱮᱴᱤᱥᱤᱭᱟᱱ ᱮ ᱛᱟᱦᱮᱸ ᱞᱮᱱᱟ ᱛᱷᱮᱞᱤᱥ ᱫᱚ᱾ ᱩᱱᱤ ᱫᱚ ᱧᱮᱞ ᱞᱮᱫᱟᱭ ᱨᱮᱥᱚᱢ ᱨᱮᱱᱟᱜ ᱠᱤᱪᱨᱤᱡ ᱨᱮ ᱥᱮ ᱯᱩᱥᱤᱭᱟᱜ ᱪᱟᱲᱠᱚᱞ ᱨᱮ ᱥᱮ ᱯᱩᱥᱤᱭᱟᱜ ᱩᱵ ᱨᱮ ᱡᱟᱦᱟᱸ ᱡᱤᱱᱤᱥ ᱡᱩᱫᱤᱢ ᱤᱥᱠᱤᱨ ᱠᱷᱟᱡ ᱵᱟᱨ ᱵᱟᱨ, ᱚᱱᱟ ᱡᱤᱱᱤᱥ ᱯᱚᱨᱮ ᱡᱩᱫᱤ ᱠᱟᱜᱚᱡᱽ ᱴᱩᱠᱨᱟᱹ ᱥᱟᱢᱟᱝ ᱨᱮᱢ ᱤᱫᱤ ᱠᱷᱟᱡ, ᱠᱟᱜᱚᱡᱽ ᱴᱩᱠᱨᱟᱹ ᱟᱡᱛᱮ ᱚᱨᱟᱭ᱾ ᱛᱚᱵᱮ ᱱᱚᱣᱟ ᱥᱚᱢᱚᱭ ᱫᱚ ᱛᱷᱮᱞᱤᱥ ᱫᱚ ᱱᱚᱣᱟ ᱫᱚ ᱢᱤᱫᱴᱮᱱ ᱠᱟᱞᱟ ᱡᱟᱹᱫᱩᱭ ᱢᱚᱱᱮ ᱞᱮᱫᱟ, ᱡᱟᱦᱟᱸ ᱠᱷᱟᱹᱛᱤᱨ ᱛᱮ ᱱᱚᱣᱟ ᱵᱤᱥᱚᱭ ᱵᱮᱯᱟᱨ ᱛᱮ ᱵᱟᱭ ᱨᱤᱥᱟᱨᱪ ᱵᱟᱲᱟ ᱞᱮᱫᱟ᱾ William Gilbert. 16 ᱥᱚᱛᱚᱠ ᱨᱮ ᱢᱤᱫᱴᱮᱱ ᱤᱝᱞᱮᱱᱰ ᱨᱮᱱ ᱰᱟᱠᱛᱟᱨ ᱮ ᱛᱟᱦᱮᱸ ᱞᱮᱱᱟ ᱩᱭᱞᱤᱭᱟᱢ ᱫᱚ᱾ ᱩᱱᱤ ᱫᱚ ᱤᱝᱞᱮᱱᱰ ᱨᱮᱱ ᱨᱟᱱᱤ ᱯᱷᱟᱥᱴ ᱮᱞᱤᱡᱟᱵᱮᱛᱷ ᱨᱮᱱ ᱪᱤᱠᱤᱛᱥᱚᱠ ᱮ ᱛᱟᱦᱮᱸ ᱞᱮᱱᱟ᱾ ᱜᱤᱞᱵᱟᱨᱴ ᱮ ᱧᱮᱞ ᱞᱮᱫᱟᱭ ᱥᱩᱫᱷᱩ ᱨᱮᱥᱚᱢ ᱨᱮᱱᱟᱜ ᱠᱤᱪᱨᱤᱡ ᱥᱮ ᱯᱩᱥᱤᱭᱟᱜ ᱩᱵ ᱨᱮᱫᱚ ᱵᱟᱝ, ᱡᱟᱦᱟᱸ ᱡᱤᱱᱤᱥ ᱜᱮ ᱡᱩᱫᱤ ᱟᱨ ᱢᱤᱫᱴᱮᱱ ᱡᱤᱱᱤᱥ ᱢᱚᱫᱽᱫᱷᱮ ᱨᱮᱢ ᱤᱥᱠᱤᱨ ᱠᱷᱟᱡ, ᱚᱱᱟ ᱢᱚᱫᱽᱫᱷᱮ ᱨᱮ ᱢᱤᱫᱴᱮᱱ ᱟᱠᱚᱨᱥᱚᱱ ᱠᱷᱚᱢᱚᱛᱟ ᱦᱤᱡᱩᱜᱼᱟ᱾ ᱡᱟᱦᱟᱸ ᱞᱮᱠᱟ ᱠᱚᱞᱚᱢ ᱡᱩᱫᱤ ᱩᱵ ᱨᱮ ᱵᱟᱨ ᱵᱟᱨᱮᱢ ᱤᱥᱠᱤᱨ ᱠᱷᱟᱡ, ᱯᱚᱨᱮ ᱡᱩᱫᱤ ᱠᱟᱹᱴᱤᱡ ᱠᱟᱹᱴᱤᱡ ᱠᱟᱜᱚᱡᱽ ᱴᱩᱠᱨᱟᱹ ᱪᱮᱛᱟᱱ ᱨᱮᱢ ᱫᱚᱦᱚᱭ ᱠᱷᱟᱡ, ᱚᱱᱟ ᱠᱟᱜᱚᱡᱽ ᱴᱩᱠᱨᱟᱹ ᱠᱚ ᱠᱚᱞᱚᱢ ᱥᱮᱫ ᱦᱤᱡᱩᱜᱼᱟ᱾ ᱟᱨ ᱱᱚᱣᱟ ᱜᱮ ᱧᱩᱛᱩᱢ ᱞᱮᱫᱟᱭ ᱤᱞᱮᱠᱴᱨᱤᱥᱤᱴᱤ᱾ ᱵᱮᱧᱡᱟᱢᱤᱱ ᱯᱷᱨᱟᱝᱠᱞᱤᱱ᱾ 18 ᱥᱚᱛᱚᱠ ᱨᱮ ᱢᱤᱫᱴᱮᱱ ᱟᱢᱮᱨᱤᱠᱟ ᱨᱮᱱ ᱵᱳᱭᱜᱟᱱᱤᱠ ᱮ ᱛᱟᱦᱮᱸ ᱞᱮᱱᱟ ᱵᱮᱧᱡᱟᱢᱤᱱ ᱫᱚ᱾ ᱩᱱᱤ ᱫᱚ ᱤᱞᱮᱠᱴᱨᱤᱥᱤᱴᱤ ᱵᱮᱯᱟᱨ ᱛᱮ ᱨᱤᱥᱟᱨᱪ ᱞᱮᱫᱟᱭ᱾ ᱵᱮᱧᱡᱟᱢᱤᱱ ᱢᱤᱫ ᱥᱚᱢᱚᱭ ᱨᱮ ᱟᱭᱟᱜ ᱡᱚᱛᱚ ᱥᱚᱢᱯᱚᱛᱛᱤ ᱟᱹᱠᱷᱨᱤᱧ ᱠᱟᱛᱮ ᱤᱞᱮᱠᱴᱨᱤᱥᱤᱴᱤ ᱵᱮᱯᱟᱨ ᱛᱮ ᱨᱤᱥᱟᱨᱪ ᱵᱟᱲᱟᱭᱮᱫ ᱠᱟᱱ ᱛᱟᱦᱮᱱᱟ᱾ 1752 ᱥᱟᱞ ᱨᱮ ᱡᱩᱱ ᱢᱟᱥ ᱨᱮ ᱡᱚᱠᱷᱚᱱᱮ ᱨᱤᱢᱤᱞ ᱠᱟᱜ ᱛᱟᱦᱮᱱᱟ, ᱦᱚᱭ ᱫᱟᱜ ᱠᱚ ᱧᱩᱨᱩᱜ ᱠᱟᱱ ᱛᱟᱦᱮᱱᱟ, ᱥᱮᱨᱢᱟ ᱠᱷᱚᱡ ᱪᱮᱴᱮᱨ ᱟᱨᱮᱞ ᱠᱚ ᱧᱩᱨᱩᱜ ᱠᱟᱱ ᱛᱟᱦᱮᱱᱟ, ᱛᱚᱠᱷᱚᱱ ᱵᱮᱧᱡᱟᱢᱤᱱ ᱫᱚ ᱢᱤᱫᱴᱮᱱ ᱜᱷᱩᱲᱤ ᱩᱰᱟᱹᱣ ᱞᱮᱫᱮᱭᱟ ᱟᱨ ᱚᱱᱟ ᱜᱷᱩᱲᱤ ᱨᱮᱱᱟᱝ ᱥᱩᱛᱟᱹᱢ ᱥᱟᱛᱮ ᱢᱤᱫᱴᱮᱱ ᱢᱮᱲᱦᱮᱫ ᱨᱮᱱᱟᱝ ᱪᱟᱹᱵᱤ ᱦᱚᱸᱭ ᱛᱚᱞ ᱠᱟᱜ ᱛᱟᱦᱮᱱᱟ᱾ ᱟᱨ ᱩᱱ ᱥᱚᱢᱚᱭ ᱜᱮ ᱚᱱᱟ ᱜᱷᱩᱲᱤ ᱪᱮᱛᱟᱱ ᱨᱮ ᱢᱤᱫᱴᱮᱱ ᱪᱮᱴᱮᱨ ᱧᱩᱨᱩᱭᱮᱱᱟ ᱟᱨ ᱪᱮᱴᱮᱨ ᱚᱱᱟ ᱫᱚ ᱚᱱᱟ ᱥᱩᱛᱟᱹᱢ ᱥᱩᱛᱟᱹᱢ ᱛᱮ ᱢᱮᱲᱦᱮᱫ ᱪᱟᱹᱵᱤ ᱨᱮ, ᱟᱨ ᱢᱮᱲᱦᱮᱫ ᱪᱟᱹᱵᱤ ᱠᱷᱚᱡ ᱵᱮᱧᱡᱟᱢᱤᱱᱟᱜ ᱛᱤ ᱨᱮ, ᱟᱨ ᱵᱮᱧᱡᱟᱢᱤᱱ ᱥᱚᱠ ᱩᱛᱟᱹᱨ ᱮᱱᱟᱭ᱾ ᱟᱨ ᱱᱚᱸᱰᱮ ᱠᱷᱚᱡ ᱜᱮ ᱵᱮᱧᱡᱟᱢᱤᱱ ᱫᱚ ᱡᱩᱛ ᱠᱮᱫᱟᱭ ᱤᱞᱮᱠᱴᱨᱤᱥᱤᱴᱤ᱾ ᱟᱞᱮᱥᱟᱱᱫᱨᱳ ᱵᱷᱳᱞᱴᱟ, ᱞᱩᱭᱜᱤ ᱜᱮᱞᱵᱷᱟᱱᱤ᱾ 1791 ᱥᱟᱞ ᱨᱮ ᱱᱩᱠᱤᱱ ᱵᱟᱨᱭᱟ ᱦᱚᱲ ᱢᱤᱫᱴᱮᱡ ᱠᱤᱱ ᱮᱠᱡᱟᱢ ᱞᱮᱫᱟ ᱥᱮ ᱯᱚᱨᱤᱠᱠᱷᱟ ᱞᱮᱫᱟ ᱠᱤᱱ, ᱡᱟᱦᱟᱸ ᱨᱮᱫᱚ ᱢᱤᱫᱴᱮᱱ ᱜᱚᱡ ᱨᱚᱴᱮᱭᱟᱜ ᱠᱟᱴᱟ ᱴᱩᱠᱨᱟᱹ ᱠᱟᱛᱮ ᱵᱷᱮᱜᱟᱨ ᱵᱷᱮᱜᱟᱨ ᱵᱟᱨᱭᱟ ᱰᱤᱯᱷᱟᱨᱮᱱᱥ ᱢᱮᱴᱟᱞ ᱨᱮ ᱛᱚᱞ ᱞᱮᱫᱟ ᱠᱤᱱ᱾ ᱟᱨ ᱚᱱᱟ ᱠᱤᱱ ᱡᱚᱠᱷᱚᱱ ᱢᱤᱫᱴᱷᱮᱡ ᱠᱤᱱ ᱟᱹᱜᱩᱭᱮᱫ ᱛᱟᱦᱮᱱᱟ, ᱛᱚᱠᱷᱚᱱ ᱨᱚᱴᱮᱭᱟᱜ ᱠᱟᱴᱟ ᱟᱡᱛᱮ ᱞᱟᱲᱟᱜ ᱠᱟᱱ ᱛᱟᱦᱮᱱᱟ᱾ ᱛᱚᱠᱷᱚᱱ ᱜᱮ ᱞᱩᱭᱜᱤ ᱜᱮᱞᱵᱷᱟᱱᱤ ᱫᱚ ᱱᱚᱣᱟ ᱨᱮᱱᱟᱜ ᱧᱩᱛᱩᱢᱮ ᱫᱚᱦᱚ ᱞᱮᱫᱟ ᱮᱱᱤᱢᱮᱞ ᱤᱞᱮᱠᱴᱨᱤᱥᱤᱴᱤ᱾ ᱛᱚᱵᱮ ᱩᱱᱤ ᱨᱮᱱ ᱜᱟᱛᱮ ᱵᱷᱳᱞᱴᱟ ᱫᱚ ᱱᱚᱣᱟ ᱵᱤᱥᱚᱭ ᱛᱮᱫᱚ ᱥᱚᱦᱮᱢᱚᱛ ᱵᱟᱭ ᱛᱟᱦᱮᱸ ᱞᱮᱱᱟ᱾ ᱩᱱᱤ ᱫᱚᱭ ᱞᱟᱹᱭᱮᱫ ᱠᱟᱱ ᱛᱟᱦᱮᱱᱟ, ᱱᱚᱣᱟ ᱠᱚ ᱠᱟᱴᱟ ᱞᱟᱲᱟᱜ ᱨᱮᱱᱟᱜ ᱢᱟᱨᱟᱝ ᱠᱟᱨᱚᱱ ᱫᱚ ᱦᱩᱭᱩᱜ ᱠᱟᱱᱟ ᱚᱱᱟ ᱵᱷᱮᱜᱟᱨ ᱵᱷᱮᱜᱟᱨ ᱢᱮᱴᱟᱞ ᱞᱟᱜᱟᱣ ᱠᱷᱟᱹᱛᱤᱨ ᱛᱮ᱾ ᱚᱱᱟ ᱛᱷᱚᱨᱚᱝ ᱱᱚᱣᱟ ᱨᱮᱱᱟᱜ ᱧᱩᱛᱩᱢ ᱫᱚ ᱛᱟᱦᱮᱸ ᱩᱪᱤᱛ ᱢᱮᱴᱟᱞ ᱤᱞᱮᱠᱴᱨᱤᱥᱤᱴᱤ᱾ ᱚᱱᱟ ᱯᱚᱨ 1792 ᱥᱟᱞ ᱨᱮ ᱵᱷᱳᱞᱴᱟ ᱱᱚᱣᱟ ᱠᱚ ᱵᱮᱯᱟᱨ ᱛᱮ ᱟᱨᱚ ᱨᱤᱥᱟᱨᱪ ᱮ ᱞᱟᱜᱟᱣ ᱮᱱᱟ᱾ 1857 ᱥᱟᱞ ᱨᱮ ᱩᱱᱤ ᱫᱚ ᱫᱷᱟᱹᱨᱛᱤ ᱨᱮᱱᱟᱜ ᱯᱨᱚᱛᱷᱚᱢ ᱵᱮᱴᱟᱨᱤ ᱡᱩᱛ ᱞᱮᱫᱟᱭ᱾ ᱩᱱᱤ ᱫᱚ ᱟᱭᱢᱟ ᱵᱷᱮᱜᱟᱨ ᱵᱷᱮᱜᱟᱨ ᱢᱮᱴᱟᱞ ᱢᱤᱫᱴᱷᱮᱡ ᱠᱟᱛᱮ ᱢᱮᱴᱟᱞ ᱮ ᱡᱩᱛ ᱵᱟᱲᱟᱭᱮᱫ ᱠᱟᱱ ᱛᱟᱦᱮᱱᱟ᱾ ᱵᱷᱳᱞᱴᱟᱣᱟᱜ ᱡᱩᱛ ᱚᱱᱟ ᱵᱮᱴᱟᱨᱤ ᱡᱟᱦᱟᱸ ᱤᱞᱮᱠᱴᱨᱤᱠ ᱛᱩᱫᱩᱜ ᱠᱟᱱ ᱛᱟᱦᱮᱱᱟ, ᱚᱱᱟ ᱫᱚ DC current ᱠᱚ ᱢᱮᱛᱟᱜ ᱠᱟᱱ ᱛᱟᱦᱮᱱᱟ᱾ ᱢᱟᱭᱠᱮᱞ ᱯᱷᱮᱨᱟᱰᱮ᱾ 1821 ᱥᱟᱞ ᱨᱮ ᱢᱤᱫᱴᱮᱱ ᱵᱳᱭᱜᱟᱱᱤᱠ ᱮ ᱛᱟᱦᱮᱸ ᱞᱮᱱᱟ ᱢᱟᱭᱠᱮᱞ ᱯᱷᱮᱨᱟᱰᱮ᱾ ᱢᱟᱭᱠᱮᱞ ᱯᱷᱮᱨᱟᱰᱮ ᱫᱚ ᱢᱤᱫᱴᱮᱱ ᱪᱩᱢᱵᱚᱠ ᱯᱟᱣᱟᱨ ᱪᱮᱛᱟᱱ ᱨᱮ ᱠᱟᱹᱢᱤᱭᱮᱫ ᱠᱟᱱ ᱛᱟᱦᱮᱱᱟ ᱟᱨ ᱚᱸᱰᱮ ᱠᱷᱚᱱ ᱢᱤᱫᱴᱮᱱ ᱢᱚᱴᱚᱨ ᱡᱩᱛ ᱞᱮᱫᱟᱭ᱾ ᱚᱱᱟ ᱢᱚᱴᱚᱨ ᱫᱚ DC motor ᱠᱚ ᱢᱮᱛᱟᱜ ᱠᱟᱱ ᱛᱟᱦᱮᱱᱟ᱾ ᱛᱷᱚᱢᱟᱥ ᱟᱞᱵᱷᱟ ᱮᱰᱤᱥᱚᱱ, ᱩᱱᱤ ᱫᱚ ᱢᱤᱫᱴᱮᱱ ᱟᱢᱮᱨᱤᱠᱟ ᱨᱮᱱ ᱵᱳᱭᱜᱟᱱᱤᱠ ᱮ ᱛᱟᱦᱮᱸ ᱞᱮᱱᱟ᱾ ᱩᱱᱤ ᱫᱚ ᱫᱷᱟᱹᱨᱛᱤ ᱨᱮᱱᱟᱜ ᱯᱩᱭᱞᱩ ᱰᱩᱢᱮ ᱡᱩᱛ ᱞᱮᱫᱟ᱾ ᱩᱱ ᱥᱚᱢᱚᱭ ᱮᱰᱤᱥᱚᱱᱟᱜ ᱢᱤᱫᱴᱮᱱ ᱤᱞᱮᱠᱴᱨᱤᱥᱤᱴᱤ ᱠᱳᱢᱯᱟᱱᱤ ᱠᱷᱩᱞᱟᱹᱣ ᱞᱮᱫᱟ, ᱡᱟᱦᱟᱸ ᱨᱮ DC generator ᱫᱤᱭᱮ ᱠᱟᱨᱮᱱᱴ ᱛᱩᱫᱩᱜ ᱠᱟᱱ ᱛᱟᱦᱮᱱᱟ᱾ ᱛᱚᱵᱮ DC generator ᱨᱮ ᱟᱭᱢᱟ ᱨᱚᱠᱚᱢ ᱥᱚᱢᱚᱥᱥᱟ ᱛᱟᱦᱮᱸ ᱞᱮᱱᱟ᱾ DC generator ᱠᱷᱚᱡ ᱛᱩᱫᱩᱜ ᱤᱞᱮᱠᱴᱨᱤᱥᱤᱴᱤ ᱛᱟᱨ ᱫᱤᱭᱮ 2 ᱛᱷᱮᱠᱮ 3 ᱠᱤᱞᱳᱢᱤᱴᱟᱨ ᱡᱷᱟᱹᱞ ᱜᱮ ᱤᱫᱤ ᱡᱩᱛᱩᱜ ᱠᱟᱱ ᱛᱟᱦᱮᱱᱟ, ᱚᱱᱟ ᱠᱷᱚᱡ ᱡᱟᱹᱥᱛᱤ ᱫᱚ ᱵᱟᱝ᱾ ᱚᱱᱟ ᱠᱷᱟᱹᱛᱤᱨ ᱯᱨᱚᱛᱛᱮᱠ 2 ᱛᱷᱮᱠᱮ 3 ᱠᱤᱞᱳᱢᱤᱴᱟᱨ ᱡᱷᱟᱹᱞ ᱨᱮ ᱢᱤᱫᱴᱮᱡ ᱠᱟᱛᱮ ᱤᱞᱮᱠᱴᱨᱤᱥᱤᱴᱤ ᱯᱨᱚᱰᱟᱠᱥᱚᱱ ᱯᱷᱮᱠᱴᱨᱤ ᱵᱟᱹᱭᱥᱟᱹᱣ ᱦᱩᱭᱩᱜ ᱠᱟᱱ ᱛᱟᱦᱮᱱᱟ᱾ ᱩᱱ ᱥᱚᱢᱚᱭ ᱮᱰᱤᱥᱚᱱᱟᱜ ᱠᱳᱢᱯᱟᱱᱤ ᱨᱮ ᱢᱤᱫᱴᱮᱱ ᱵᱳᱭᱜᱟᱱᱤᱠ ᱮ ᱠᱟᱹᱢᱤᱭᱮᱫ ᱠᱟᱱ ᱛᱟᱦᱮᱱᱟ, ᱡᱟᱦᱟᱸᱭᱟᱜ ᱧᱩᱛᱩᱢ ᱫᱚ ᱛᱟᱦᱮᱸ ᱞᱮᱱᱟ ᱱᱤᱠᱳᱞᱟ ᱴᱮᱥᱞᱟ᱾ ᱩᱱ ᱥᱚᱢᱚᱭ ᱱᱤᱠᱳᱞᱟ ᱴᱮᱥᱞᱟ ᱮᱰᱤᱥᱚᱱᱟᱜ ᱠᱳᱢᱯᱟᱱᱤ ᱨᱮ ᱢᱤᱫᱴᱮᱱ ᱱᱟᱣᱟ ᱫᱷᱚᱨᱚᱱ ᱨᱮᱱᱟᱜ ᱤᱞᱮᱠᱴᱨᱤᱥᱤᱴᱤ ᱵᱮᱯᱟᱨ ᱛᱮ ᱠᱟᱹᱢᱤᱭᱮᱫ ᱠᱟᱱ ᱛᱟᱦᱮᱱᱟ᱾ ᱱᱚᱣᱟ ᱠᱚ ᱵᱮᱯᱟᱨ ᱛᱮ ᱩᱱᱤ ᱮᱰᱤᱥᱚᱱ ᱦᱚᱸᱭ ᱢᱮᱱ ᱞᱮᱫᱮᱭᱟ, ᱛᱚᱵᱮ ᱮᱰᱤᱥᱚᱱ ᱱᱚᱣᱟ ᱵᱮᱯᱟᱨ ᱛᱮ ᱥᱚᱦᱚᱢᱚᱛᱤ ᱵᱟᱭ ᱛᱟᱦᱮᱸ ᱞᱮᱱᱟ, ᱡᱟᱦᱟᱸ ᱠᱟᱨᱚᱱ ᱛᱮ ᱱᱤᱠᱳᱞᱟ ᱴᱮᱥᱞᱟ ᱩᱱᱤᱭᱟᱜ ᱠᱳᱢᱯᱟᱱᱤ ᱟᱲᱟᱜ ᱜᱤᱰᱤ ᱠᱮᱫᱟᱭ ᱟᱨ ᱩᱱᱤ ᱱᱤᱡᱮ ᱛᱮᱜᱮ ᱱᱚᱣᱟ ᱵᱮᱯᱟᱨ ᱛᱮ ᱨᱤᱥᱟᱨᱪ ᱟᱨᱟᱢᱵᱷᱚᱭᱮᱱᱟ᱾ 1887 ᱥᱟᱞ ᱨᱮ ᱱᱤᱠᱳᱞᱟ ᱴᱮᱥᱞᱟ AC generator ᱟᱨ AC motor ᱮ ᱡᱩᱛ ᱠᱮᱫᱟᱭ᱾ ᱟᱨ ᱱᱚᱣᱟ ᱛᱮᱜᱮ ᱤᱞᱮᱠᱴᱨᱤᱥᱤᱴᱤ ᱫᱚ ᱟᱹᱰᱤ ᱡᱷᱟᱹᱞ ᱯᱚᱨᱡᱚᱱᱛᱚᱭ ᱤᱫᱤ ᱡᱩᱛᱩᱜ ᱠᱟᱱ ᱛᱟᱦᱮᱱᱟ᱾ ᱟᱨ ᱱᱚᱰᱮ ᱠᱷᱚᱡ ᱜᱮ ᱤᱞᱮᱠᱴᱨᱤᱥᱤᱴᱤᱭᱟᱜ ᱤᱭᱩᱡᱽ ᱟᱹᱰᱤ ᱡᱟᱹᱥᱛᱤ ᱦᱩᱭᱱᱟ᱾ ᱱᱟᱦᱟᱜ ᱡᱩᱜᱽ ᱨᱮ ᱟᱵᱚᱣᱟᱜ ᱚᱲᱟᱜ ᱨᱮ ᱡᱟᱦᱟᱸ ᱤᱞᱮᱠᱴᱨᱤᱥᱤᱴᱤ ᱢᱮᱱᱟᱜᱼᱟ, ᱚᱱᱟ ᱫᱚ ᱱᱤᱠᱳᱞᱟ ᱴᱮᱥᱞᱟᱣᱟᱜ ᱡᱩᱛ AC current electricity ᱜᱮ᱾ ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱨᱮ ᱞᱟᱹᱭ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ ᱟᱨ ᱥᱮᱭᱟᱨ ᱯᱮ᱾ ᱡᱚᱦᱟᱨ ᱜᱮ᱾